ᱱᱚᱜᱼᱚᱭ ᱱᱤᱛᱚᱜ ᱤᱭᱟᱹ ᱨᱮᱞᱮ ᱦᱮᱡ ᱟᱠᱟᱱ ᱯᱷᱮᱰ ᱠᱚᱥᱟ ᱯᱟᱨᱠᱤᱝ ᱨᱮ᱾ ᱟᱫᱚ ᱱᱤᱛᱚᱜ ᱞᱮ ᱵᱚᱞᱚᱜ ᱞᱟᱹᱜᱤᱫ ᱵᱚᱞᱮ᱾ ᱱᱚᱜᱼᱚᱭ ᱟᱭᱢᱟ ᱰᱷᱮᱨ ᱠᱚᱲᱟ ᱢᱮᱱᱟᱜ ᱞᱮᱭᱟ, ᱯᱩᱱ ᱦᱚᱲ᱾ ᱦᱳᱭ᱾ ᱯᱩᱱ ᱦᱚᱲ, ᱯᱟᱸᱪ ᱦᱚᱲ᱾ ᱫᱟᱲᱮ ᱞᱮ ᱠᱟᱱᱟ ᱯᱮ᱾ ᱟᱨ ᱦᱩᱸ ᱚᱸᱰᱮ ᱢᱤᱫᱴᱮᱡ ᱞᱟᱦᱟᱣ ᱟᱠᱟᱱ ᱛᱟᱞᱮᱭᱟ ᱦᱟᱸᱜ ᱩᱱᱤ᱾ ᱞᱟᱦᱟᱣ ᱟᱠᱟᱱ ᱛᱟᱞᱮᱭᱟ᱾ ᱩᱱᱤ ᱫᱚ ᱛᱷᱚᱲᱟ ᱵᱤᱡᱤ ᱧᱚᱜ ᱜᱮᱛᱟᱞᱮᱭᱟ, ᱦᱟᱹᱱᱤ ᱞᱟᱦᱟ ᱨᱮᱱ ᱫᱚ᱾ ᱩᱫᱩᱜ ᱜᱮᱛᱟᱵᱚᱱ ᱢᱮ᱾ ᱟᱨ ᱦᱟᱸᱜ ᱦᱟᱱᱟ ᱦᱟᱱᱛᱮ ᱠᱷᱚᱡ ᱞᱮ ᱵᱚᱞᱚ ᱠᱟᱱᱟ, ᱜᱮᱴ ᱫᱚ ᱦᱟᱸᱜ ᱦᱟᱱᱮ ᱛᱟᱭᱚᱢ ᱨᱮ᱾ ᱧᱮᱞ ᱫᱟᱲᱮᱭᱟᱜ ᱠᱟᱱ ᱜᱮᱭᱟ ᱯᱮ᱾ ᱞᱟᱦᱟᱜ ᱢᱮᱭᱟ᱾ ᱱᱤᱭᱟᱹ ᱵᱷᱤᱰᱤᱭᱳ ᱠᱚ ᱧᱮᱞ ᱛᱟᱵᱚᱱ ᱯᱮ, ᱱᱤᱭᱟᱹ ᱵᱞᱚᱜ ᱵᱷᱤᱰᱤᱭᱳ᱾ ᱟᱨ ᱡᱟᱫᱟ ᱥᱮ ᱡᱟᱫᱟ ᱠᱚᱢᱮᱱᱴ ᱛᱟᱵᱚᱱ ᱯᱮ, ᱥᱮᱭᱟᱨ ᱛᱟᱵᱚᱱ ᱯᱮ, ᱞᱟᱭᱤᱠ ᱛᱟᱵᱚᱱ ᱯᱮ, ᱞᱟᱭᱤᱠ ᱛᱟᱵᱚᱱ ᱯᱮ᱾ ᱟᱨ ᱪᱮᱱᱮᱞ ᱥᱟᱵᱥᱠᱨᱟᱭᱤᱵ᱾ ᱟᱨ ᱪᱮᱱᱮᱞ ᱦᱚᱸ ᱥᱟᱵᱥᱠᱨᱟᱭᱤᱵ ᱛᱟᱵᱚᱱ ᱯᱮ᱾ ᱟᱨ ᱡᱟᱦᱟᱸᱭ ᱠᱚᱯᱮ ᱦᱮᱡ ᱵᱟᱲᱟ ᱟᱠᱟᱱ ᱠᱷᱟᱡ ᱧᱮᱞ ᱯᱮ᱾ ᱟᱯᱮ ᱯᱮ ᱧᱮᱞ ᱫᱟᱲᱮᱭᱟᱜᱼᱟ ᱛᱤᱱᱟᱹᱜ ᱢᱚᱡᱽ ᱵᱟᱦᱟ ᱧᱮᱞᱚᱜ ᱠᱟᱱᱟ᱾ ᱠᱮᱢᱮᱨᱟ ᱵᱟᱞᱟ ᱞᱟᱦᱟ᱾ ᱛᱷᱚᱲᱟ ᱨᱤᱢᱤᱞ ᱠᱟᱫᱟ, ᱨᱤᱢᱤᱞ ᱤᱭᱟᱹᱛᱮ ᱢᱚᱡᱽ ᱵᱟᱝ ᱧᱮᱞᱚᱜᱚᱜ ᱠᱟᱱᱟ᱾ ᱵᱟᱠᱷᱟᱡ ᱫᱚ ᱱᱤᱭᱟᱹ ᱫᱚ ᱟᱭᱯᱷᱳᱱ ᱠᱟᱱᱟ ᱛᱚ᱾ ᱱᱚᱜᱼᱚᱭ ᱧᱮᱞ ᱫᱟᱲᱮᱭᱟᱜ ᱠᱟᱱᱟ ᱯᱮ ᱱᱟᱦᱟᱜ᱾ ᱟᱨ ᱱᱩᱠᱩ ᱚᱱᱟᱛᱮ ᱦᱚᱸ᱾ ᱟᱹᱰᱤ ᱢᱚᱡᱽ ᱠᱚ ᱫᱩᱲᱩᱵ ᱟᱜ ᱠᱚ ᱵᱮᱱᱟᱣ ᱠᱟᱫᱟ᱾ ᱥᱮ ᱱᱚᱰᱮ ᱫᱚ ᱜᱟᱛᱮᱜ ᱠᱟᱱᱟ᱾ ᱫᱩᱲᱩᱵ ᱟᱜ ᱠᱟᱱᱟ ᱥᱮ ᱜᱟᱛᱮᱜ ᱠᱟᱱᱟ? ᱟᱨ ᱚᱸᱰᱮ ᱪᱤᱞᱤ ᱠᱚ ᱵᱮᱱᱟᱣ ᱠᱟᱫᱟ? ᱚᱸᱰᱮ ᱦᱤᱡᱩᱜ ᱢᱮ, ᱚᱸᱰᱮ᱾ ᱫᱩᱲᱩᱵ ᱞᱟᱜᱟᱜ ᱢᱮ, ᱫᱩᱲᱩᱵ ᱞᱟᱜᱟᱜ ᱢᱮ᱾ ᱟᱨ ᱜᱟᱛᱮ ᱠᱚ, ᱱᱩᱭ, ᱱᱩᱠᱤᱱ ᱱᱚᱰᱮ ᱫᱩᱲᱩᱵ ᱠᱟᱱᱟ ᱠᱤᱱ ᱦᱟᱸᱜ ᱵᱟᱨ ᱦᱚᱲ᱾ ᱥᱮ ᱫᱩᱲᱩᱵ ᱞᱟᱜᱟᱣ ᱠᱟᱱᱟ ᱠᱤᱱ᱾ ᱟᱨ ᱦᱟᱹᱱᱤ ᱢᱤᱫᱴᱮᱡ᱾ ᱱᱚᱣᱟ ᱫᱚ ᱵᱟᱹᱲᱤᱡ ᱜᱮᱭᱟ᱾ ᱛᱷᱚᱲᱟ ᱵᱟᱹᱲᱤᱡ ᱧᱚᱜ ᱜᱮᱭᱟ᱾ ᱟᱨ ᱱᱚᱣᱟᱴᱟᱜ, ᱱᱚᱣᱟᱴᱟᱜ᱾ ᱜᱟᱹᱰᱤ ᱠᱟᱱᱟ᱾ ᱚᱱᱮ ᱩᱱᱠᱤᱱ ᱯᱮ ᱧᱮᱞ ᱫᱟᱲᱮᱭᱟᱭ ᱠᱟᱱ ᱠᱟᱱᱟ, ᱮᱠᱟᱞ ᱜᱤᱫᱽᱨᱟᱹ ᱞᱮᱠᱟ ᱵᱚᱞᱮ ᱠᱤᱱ ᱟᱹᱪᱩᱨ ᱵᱟᱲᱟᱭᱮᱫᱟ᱾ ᱟᱨ ᱱᱚᱣᱟᱴᱟᱜ ᱨᱮ ᱱᱚᱣᱟ ᱫᱚ ᱵᱟᱝ ᱟᱹᱪᱩᱨᱚᱜᱼᱟ᱾ ᱱᱚᱰᱮ ᱫᱚᱯᱮ ᱡᱤᱠᱤ ᱫᱟᱲᱮᱭᱟᱜᱼᱟ᱾ ᱟᱫᱚ ᱚᱱᱮ ᱚᱱᱠᱟ ᱡᱤᱠᱤ ᱯᱮ, ᱟᱫᱚ ᱱᱤᱭᱟᱹ ᱫᱚ ᱛᱷᱚᱲᱟ ᱥᱤᱞᱤᱯ ᱧᱚᱜᱚᱜ ᱠᱟᱱᱟ, ᱵᱟᱝ ᱡᱤᱠᱤᱜ ᱠᱟᱱᱟ ᱱᱤᱭᱟᱹ ᱫᱚ ᱛᱷᱚᱲᱟ ᱤᱭᱟᱹ ᱠᱟᱛᱮ᱾ ᱟᱨ ᱱᱚᱰᱮ ᱠᱷᱚᱱ ᱱᱚᱛᱮ ᱯᱮ ᱡᱤᱠᱤ ᱫᱟᱲᱮᱭᱟᱜᱼᱟ᱾ ᱱᱚᱰᱮ ᱠᱷᱚᱱ ᱦᱚᱸ ᱦᱟᱱᱛᱮ ᱯᱮ ᱡᱤᱠᱤ ᱫᱟᱲᱮᱭᱟᱜᱼᱟ᱾ ᱟᱨ ᱱᱚᱛᱮ ᱧᱮᱞ ᱛᱟᱵᱚᱱ ᱯᱮ᱾ ᱟᱨ ᱞᱟᱦᱟ ᱥᱮᱫ ᱞᱮ ᱧᱮᱞ ᱦᱚᱪᱚᱭᱮᱫ ᱯᱮᱭᱟ ᱦᱟᱸᱜ, ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱧᱮᱞ ᱫᱟᱲᱮᱭᱟᱠᱚ ᱠᱟᱱᱟ ᱯᱮ ᱜᱤᱫᱽᱨᱟᱹ, ᱜᱟᱛᱮ ᱠᱚ, ᱱᱚᱰᱮ ᱟᱹᱰᱤ ᱰᱷᱮᱨ ᱜᱤᱫᱽᱨᱟᱹ ᱠᱚ ᱡᱟᱨᱣᱟ ᱟᱠᱟᱱᱟ ᱛᱮᱦᱮᱧ ᱟᱨ ᱠᱚ ᱜᱟᱛᱮᱜ ᱠᱟᱱᱟ᱾ ᱠᱟᱹᱴᱤᱡ ᱠᱟᱹᱴᱤᱡ ᱜᱤᱫᱽᱨᱟᱹ ᱠᱩᱠᱩᱜ ᱠᱟᱱᱟ, ᱯᱷᱤᱨ ᱦᱟᱱᱛᱮ ᱨᱮᱠᱚ ᱡᱷᱤᱞᱟᱹᱜ ᱠᱟᱱᱟ᱾ ᱱᱚᱰᱮ ᱫᱚ ᱟᱹᱪᱩᱨᱚᱜ ᱠᱟᱱᱟ, ᱵᱟᱨᱭᱟ ᱜᱤᱫᱽᱨᱟᱹ ᱠᱤᱱ ᱟᱹᱪᱩᱨᱚᱜ ᱠᱟᱱᱟ᱾ ᱟᱨ ᱱᱚᱜᱼᱚᱭ ᱱᱚᱰᱮ ᱫᱚ ᱩᱱᱠᱩ ᱪᱮᱬᱮ ᱦᱚᱯᱚᱱ ᱢᱮᱱᱟᱜ ᱠᱚᱣᱟ, ᱩᱱᱠᱩ ᱨᱮ ᱜᱤᱫᱽᱨᱟᱹ ᱫᱮᱡ ᱠᱟᱛᱮ ᱠᱚ ᱟᱹᱪᱩᱨᱚᱜᱼᱟ᱾ ᱧᱮᱞ ᱫᱟᱲᱮᱭᱟᱠᱚ ᱠᱟᱱᱟ ᱯᱮ ᱜᱟᱛᱮ ᱠᱚ, ᱯᱮᱭᱟ ᱜᱤᱫᱽᱨᱟᱹ ᱢᱮᱱᱟᱜ ᱠᱚᱣᱟ ᱟᱨ ᱫᱩᱲᱩᱵ ᱵᱟᱞᱟ ᱫᱚ ᱯᱩᱱᱭᱟᱹ ᱢᱮᱱᱟᱜ ᱠᱚᱣᱟ᱾ ᱧᱮᱞ ᱫᱟᱲᱮᱭᱟᱜ ᱠᱟᱱᱟ ᱯᱮ ᱜᱟᱛᱮ ᱠᱚ, ᱱᱚᱝᱠᱟ ᱱᱚᱝᱠᱟ ᱛᱮᱞᱮ ᱪᱟᱞᱟᱜ ᱠᱟᱱᱟ᱾ ᱱᱚᱝᱠᱟᱛᱮ ᱟᱹᱰᱤ ᱢᱚᱡᱽ ᱰᱟᱦᱟᱨ ᱢᱮᱱᱟᱜᱼᱟ ᱟᱨ ᱵᱟᱱᱟᱨ ᱱᱟᱠᱷᱟ ᱜᱮ ᱵᱟᱦᱟ ᱫᱟᱨᱮ ᱢᱮᱱᱟᱜᱼᱟ᱾ ᱟᱨ ᱱᱚᱜᱼᱚ ᱱᱚᱣᱟ ᱪᱮᱫ ᱡᱚ ᱠᱟᱱᱟ? ᱟᱹᱰᱤ ᱢᱚᱡᱽ ᱡᱚ ᱠᱟᱱᱟ᱾ ᱡᱚᱢᱟᱜ ᱠᱟᱱᱟ ᱥᱮ ᱵᱟᱝ ᱠᱟᱱᱟ, ᱮᱱᱛᱮᱫ ᱵᱟᱵᱚᱱ ᱵᱟᱲᱟᱭ ᱛᱮ ᱪᱤᱠᱟ ᱵᱚᱱ ᱢᱮᱱ ᱠᱮᱭᱟ? ᱯᱟᱥᱮᱡ ᱫᱚ ᱜᱚᱜᱚᱭᱟᱜ ᱠᱟᱱ ᱠᱷᱟᱡ᱾ ᱦᱮᱸ᱾ ᱵᱟᱹᱨᱩ ᱡᱚ ᱞᱮᱠᱟ ᱧᱮᱞᱚᱜ ᱠᱟᱱᱟ᱾ ᱵᱟᱹᱨᱩ ᱡᱚ ᱠᱟᱱ ᱜᱮᱭᱟ᱾ ᱧᱮᱞ ᱫᱟᱲᱮ ᱠᱟᱱᱟ ᱯᱮ ᱜᱟᱛᱮ ᱠᱚ, ᱱᱚᱜᱼᱚᱭ ᱱᱚᱰᱮ ᱟᱨ ᱵᱟᱨ ᱦᱚᱲ ᱠᱤᱱ ᱦᱮᱡ ᱠᱟᱱᱟ, ᱩᱱᱠᱤᱱ ᱱᱚᱰᱮ ᱠᱤᱱ ᱯᱷᱳᱴᱳᱜ ᱠᱟᱱᱟ, ᱥᱮᱞᱯᱷᱤ ᱠᱤᱱ ᱦᱟᱛᱟᱣ ᱮᱫᱟ᱾ ᱟᱨ ᱦᱟᱹᱱᱠᱩ ᱦᱟᱱᱟ ᱠᱚᱨᱮ ᱢᱮᱱᱟᱜ ᱠᱚᱣᱟ᱾ ᱟᱨ ᱟᱹᱰᱤ ᱢᱚᱡᱽ ᱢᱳᱥᱚᱢ ᱟᱹᱭᱩᱵ ᱵᱮᱞᱟ ᱚᱠᱛᱮ ᱨᱮ᱾ ᱟᱨ ᱦᱟᱱᱟ ᱱᱟᱠᱷᱟ ᱨᱮᱫᱚ ᱯᱷᱩᱴᱵᱚᱞ ᱜᱟᱛᱮᱜ ᱢᱮ ᱯᱷᱤᱞᱰ ᱢᱮᱱᱟᱜᱼᱟ ᱦᱟᱱᱟ ᱱᱟᱠᱷᱟ ᱨᱮᱫᱚ᱾ ᱱᱚᱰᱮ ᱜᱮ ᱯᱮᱴ ᱠᱟᱥᱟ ᱨᱮᱭᱟᱜ ᱢᱮ ᱚᱠᱟ ᱫᱚ ᱞᱟᱹᱴᱩ ᱴᱩᱨᱱᱟᱢᱮᱱᱴ ᱦᱩᱭᱩᱜ ᱠᱟᱱ, ᱡᱚᱛᱚ ᱦᱚᱲ ᱵᱚᱱ ᱵᱟᱰᱟᱭ᱾ ᱟᱨ ᱱᱤᱭᱟᱹ ᱱᱟᱠᱷᱟ ᱨᱮᱫᱚ ᱱᱚᱜᱼᱚᱭ ᱯᱟᱨᱠ ᱯᱮ ᱧᱮᱞ ᱫᱟᱲᱮᱭᱟᱜ ᱠᱟᱱᱟ, ᱱᱚᱰᱮ ᱞᱮ ᱵᱚᱞᱚ ᱟᱠᱟᱱ᱾ ᱧᱮᱞ ᱫᱟᱲᱮᱭᱟᱜ ᱠᱟᱱᱟ ᱯᱮ ᱜᱟᱛᱮ ᱠᱚ, ᱱᱚᱜᱼᱚ ᱱᱚᱝᱠᱟᱛᱮ ᱟᱹᱰᱤ ᱢᱚᱡᱽ ᱢᱚᱡᱽ ᱵᱟᱦᱟ ᱠᱚ ᱨᱚᱦᱚᱭ ᱠᱟᱫᱟ ᱟᱨ ᱟᱹᱰᱤ ᱢᱚᱡᱽ ᱧᱮᱞᱚᱜ ᱠᱟᱱᱟ᱾ ᱱᱚᱜᱼᱚᱭ ᱱᱟᱯᱟᱭ ᱱᱟᱯᱟᱭ ᱵᱟᱦᱟ ᱢᱮᱱᱟᱜᱼᱟ ᱱᱚᱰᱮ, ᱧᱮᱞ ᱫᱟᱲᱮᱭᱟᱜ ᱠᱟᱱᱟ ᱯᱮ᱾ ᱟᱨ ᱦᱚᱸᱜᱼᱚᱭ ᱱᱚᱛᱮ ᱫᱚ ᱛᱷᱚᱲᱟ ᱠᱟᱹᱴᱤᱡ ᱢᱟᱪᱷᱟ ᱜᱷᱟᱥ ᱛᱮᱦᱚᱸ ᱩᱱᱩᱢ ᱵᱟᱲᱟᱣ ᱠᱟᱱᱟ, ᱟᱹᱰᱤ ᱢᱚᱡᱽ ᱧᱮᱞᱚᱜ ᱠᱟᱱᱟ ᱱᱤᱭᱟᱹ ᱜᱳᱞᱟᱯᱤ ᱨᱚᱝ ᱨᱮ᱾ ᱱᱚᱱᱛᱮ ᱟᱨᱦᱚᱸ ᱞᱟᱦᱟ ᱥᱮᱫ ᱢᱮᱱᱟᱜᱼᱟ᱾ ᱟᱨ ᱱᱤᱭᱟᱹ ᱟᱲᱮ ᱦᱚᱸ ᱵᱟᱦᱟ ᱫᱟᱨᱮ ᱜᱮ ᱢᱮᱱᱟᱜᱼᱟ, ᱱᱚᱜᱼᱚᱭ ᱯᱮ ᱧᱮᱞ ᱮᱫᱟ, ᱧᱮᱞ ᱫᱟᱲᱮᱭᱟᱜ ᱠᱟᱱᱟ᱾ ᱟᱨ ᱦᱟᱱᱠᱩ ᱦᱟᱸᱰᱮ ᱚᱠᱟ ᱫᱚ ᱥᱟᱛ ᱢᱮᱱᱟᱜ ᱠᱤᱱ, ᱚᱸᱰᱮ ᱫᱚ ᱟᱞᱮ ᱨᱮᱱ ᱥᱚᱸᱜᱮ ᱜᱮ ᱚᱸᱰᱮ ᱠᱚ ᱯᱷᱳᱴᱳ ᱥᱮᱞᱯᱷᱤ ᱠᱚ ᱦᱟᱛᱟᱣ ᱮᱫᱟ᱾ ᱟᱨ ᱱᱮᱜᱼᱮ ᱱᱤᱭᱟᱹ ᱟᱲᱮ ᱦᱚᱸ ᱱᱚᱜᱼᱚᱭ ᱱᱚᱝᱠᱟᱱ ᱵᱟᱦᱟ ᱢᱮᱱᱟᱜᱼᱟ, ᱟᱹᱰᱤ ᱱᱟᱯᱟᱭ ᱧᱮᱞᱚᱜ ᱠᱟᱱ᱾ ᱚᱱᱛᱮ ᱞᱟᱦᱟ ᱧᱚᱜ ᱫᱚ ᱯᱩᱸᱰ ᱵᱟᱦᱟ ᱠᱚ ᱨᱚᱦᱚᱭ ᱠᱟᱫᱟ᱾ ᱱᱤᱭᱟᱹ ᱟᱲᱮ ᱛᱮᱫᱚ ᱮᱠᱮᱱ ᱵᱟᱦᱟ ᱫᱟᱨᱮ ᱜᱮ ᱢᱮᱱᱟᱜᱼᱟ᱾ ᱟᱹᱰᱤ ᱢᱚᱡᱽ ᱢᱚᱡᱽ ᱵᱟᱦᱟ ᱠᱟᱱᱟ᱾ ᱱᱤᱭᱟᱹ ᱟᱲᱮ ᱛᱮ ᱵᱟᱦᱟ ᱦᱚᱸ ᱟᱹᱰᱤ ᱢᱚᱡᱽ ᱧᱮᱞᱚᱜ ᱠᱟᱱᱟ᱾ ᱟᱨ ᱫᱮᱣᱟᱞ ᱨᱮᱦᱚᱸ ᱟᱹᱰᱤ ᱢᱚᱡᱽ ᱢᱚᱡᱽ ᱠᱚ ᱵᱮᱱᱟᱣ ᱟᱠᱟᱫ ᱠᱚᱣᱟ᱾ ᱧᱮᱞ ᱫᱟᱲᱮᱭᱟᱠᱚ ᱠᱟᱱᱟ ᱯᱮ ᱟᱞᱮ ᱨᱮᱱ ᱜᱟᱛᱮ ᱱᱚᱰᱮ ᱟᱹᱰᱤ ᱢᱚᱡᱽ ᱥᱮᱞᱯᱷᱤ ᱦᱟᱛᱟᱣ ᱠᱟᱛᱮ ᱟᱠᱚᱣᱟᱜ ᱥᱮᱞᱯᱷᱤ ᱠᱚ ᱧᱮᱞ ᱮᱫᱟ᱾